ᱥᱟᱱᱟᱢ ᱠᱚᱜᱮ ᱡᱚᱦᱟᱨ ᱵᱚᱭᱦᱟ ᱠᱚ᱾ ᱚᱞᱪᱤᱠᱤ ᱠᱷᱟᱹᱛᱤᱨ ᱛᱮ ᱟᱵᱚ ᱵᱚᱱ ᱞᱟᱹᱲᱦᱟᱹᱭ ᱜᱩᱡᱩᱜ ᱠᱟᱱᱟ ᱟᱨ 1 ᱥᱟᱞ 2 ᱥᱟᱞ ᱠᱷᱚᱱ ᱵᱚᱱ ᱞᱟᱹᱲᱦᱟᱹᱭ ᱜᱩᱡᱩᱜ ᱠᱟᱱᱟ ᱱᱤᱛᱚᱜ ᱫᱷᱟᱹᱵᱤᱡ ᱛᱮ᱾ ᱢᱮᱱᱠᱷᱟᱱ ᱱᱚᱣᱟ ᱚᱞᱪᱤᱠᱤ ᱫᱚ ᱚᱵᱤᱜᱽᱜᱟᱱᱤᱠ ᱛᱚ ᱚᱵᱤᱜᱽᱜᱟᱱᱤᱠ ᱜᱮᱭᱟ᱾ ᱟᱨ ᱱᱚᱣᱟ ᱫᱚ ᱛᱤᱥ ᱨᱮᱜᱮ ᱵᱟᱝ ᱞᱟᱹᱜᱩᱜᱼᱟ ᱱᱚᱣᱟ ᱟᱵᱚ ᱥᱟᱱᱛᱟᱲ ᱯᱟᱨᱜᱟᱱᱟ ᱨᱮᱫᱚ᱾ ᱪᱮᱫᱟᱜ ᱥᱮ ᱱᱚᱣᱟ ᱚᱞᱪᱤᱠᱤ ᱫᱚ ᱯᱩᱨᱟᱹᱯᱩᱨᱤ ᱵᱟᱝ ᱚᱞᱚᱜᱚᱜ ᱠᱟᱱᱟ᱾ ᱟᱨ ᱡᱟᱦᱟᱸᱭ ᱠᱚ ᱟᱫᱷᱟ ᱟᱫᱷᱩᱨᱤ ᱠᱚ ᱵᱟᱲᱟᱭ, ᱩᱱᱠᱩ ᱫᱚᱠᱚ ᱥᱟᱯᱳᱨᱴᱟᱜ ᱜᱮᱭᱟ, ᱟᱨ ᱡᱟᱦᱟᱸᱭ ᱯᱩᱨᱟᱹ ᱠᱚ ᱵᱟᱲᱟᱭ, ᱩᱱᱠᱩ ᱫᱚ ᱵᱟᱠᱚ ᱥᱟᱯᱳᱨᱴᱟ, ᱠᱟᱹᱵᱷᱤ ᱵᱟᱠᱚ ᱥᱟᱯᱳᱨᱴᱟ᱾ ᱟᱨ ᱱᱚᱣᱟ ᱥᱟᱱᱛᱟᱲ ᱯᱟᱨᱜᱟᱱᱟ ᱨᱮᱫᱚ ᱡᱟᱦᱟᱸ ᱥᱮᱫᱟᱭ ᱠᱷᱚᱱ ᱯᱟᱲᱦᱟᱣ ᱦᱮᱡ ᱠᱟᱱᱟ ᱫᱮᱣᱱᱟᱜᱽᱨᱤ, ᱟᱨ ᱫᱮᱣᱱᱟᱜᱽᱨᱤ ᱛᱮᱜᱮ ᱪᱟᱞᱟᱜᱼᱟ᱾ ᱪᱮᱫᱟᱜ ᱥᱮ ᱟᱯᱮ ᱯᱮ ᱧᱮᱞ ᱠᱮᱭᱟ ᱥᱮᱯᱮ ᱦᱩᱫᱤᱥ ᱠᱮᱭᱟ, ᱱᱚᱣᱟ ᱚᱞᱪᱤᱠᱤ ᱫᱚ ᱚᱠᱟᱨᱮ ᱡᱟᱱᱟᱢ ᱠᱟᱱᱟ? ᱵᱟᱲᱟᱭ ᱜᱮᱭᱟᱵᱚᱱ ᱡᱚᱛᱚ ᱦᱚᱲ, ᱡᱟᱦᱟᱸ ᱫᱚ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩᱭ ᱚᱞ ᱦᱚᱴᱚ ᱟᱠᱟᱫᱟ᱾ ᱢᱮᱱᱠᱷᱟᱱ ᱱᱚᱣᱟ ᱚᱞᱪᱤᱠᱤ ᱫᱚ ᱢᱤᱫᱴᱮᱡ ᱦᱟᱸᱰᱮ ᱱᱟᱰᱮᱱᱟᱜ ᱞᱤᱯᱤ ᱛᱮ ᱩᱱᱤ ᱠᱚᱯᱤ ᱠᱟᱛᱮ ᱮ ᱚᱞ ᱠᱟᱫᱟ ᱟᱨ ᱧᱩᱛᱩᱢᱮ ᱮᱢ ᱠᱟᱫᱟ, ᱢᱮᱱᱠᱷᱟᱱ ᱱᱚᱣᱟ ᱫᱚ ᱯᱩᱨᱟᱹ ᱵᱟᱭ ᱚᱞ ᱞᱮᱫᱟ᱾ ᱟᱨ ᱚᱱᱟᱛᱮ ᱱᱚᱣᱟ ᱫᱚ ᱚᱢᱟᱱᱭᱟ ᱜᱮᱠᱚ ᱢᱮᱛᱟᱜ ᱠᱟᱱᱟ, ᱡᱟᱦᱟᱸ ᱫᱚ ᱩᱲᱤᱥᱥᱟ ᱨᱮᱱ ᱥᱚᱨᱠᱟᱨ ᱦᱚᱸ ᱩᱱᱤ ᱱᱚᱣᱟ ᱚᱞᱪᱤᱠᱤ ᱫᱚ ᱯᱩᱨᱟᱹ ᱥᱚᱨᱠᱟᱨᱤ ᱫᱷᱟᱹᱵᱤᱡ ᱫᱚ ᱵᱟᱭ ᱢᱟᱱᱟᱣ ᱠᱟᱫᱟ᱾ ᱢᱮᱱᱠᱷᱟᱱ ᱱᱚᱝᱠᱟ ᱯᱟᱲᱦᱟᱣ ᱞᱟᱹᱜᱤᱫ ᱫᱚ ᱦᱩᱭᱩᱜ ᱜᱮᱭᱟ, ᱢᱮᱱᱠᱷᱟᱱ ᱩᱱᱤ ᱢᱟᱱᱭᱟᱛᱟ ᱵᱟᱭ ᱮᱢ ᱠᱟᱫᱟ᱾ ᱟᱵᱚᱨᱮᱱ ᱡᱷᱟᱲᱠᱷᱚᱸᱰ ᱥᱚᱨᱠᱟᱨ ᱱᱚᱣᱟ ᱥᱟᱱᱛᱷᱟᱞᱤ ᱫᱮᱣᱱᱟᱜᱽᱨᱤ ᱛᱮ ᱩᱱᱤ ᱯᱟᱥ ᱠᱟᱫᱟ, ᱟᱨ ᱱᱤᱛᱚᱜ ᱫᱷᱟᱹᱵᱤᱡ ᱯᱟᱥ ᱜᱮ ᱢᱮᱱᱟᱜ ᱠᱟᱫᱟ, ᱟᱨ ᱥᱮᱫᱟᱭ ᱠᱷᱚᱱ ᱦᱚᱸ ᱯᱟᱥ ᱜᱮ ᱢᱮᱱᱟᱜ ᱠᱟᱫᱟ᱾ ᱟᱭᱢᱟ ᱦᱚᱲ ᱜᱮ ᱱᱚᱣᱟ ᱫᱮᱣᱱᱟᱜᱽᱨᱤ ᱛᱮ ᱯᱟᱲᱦᱟᱣ ᱠᱟᱛᱮ ᱡᱟᱦᱟᱸᱭ ᱯᱨᱚᱯᱷᱮᱥᱟᱨ ᱠᱚ ᱵᱮᱱᱟᱣ ᱠᱟᱫᱟ ᱥᱟᱱᱛᱷᱟᱞ ᱨᱮᱱ, ᱢᱮᱱᱠᱷᱟᱱ ᱚᱞᱪᱤᱠᱤ ᱨᱮᱱ ᱫᱚ ᱠᱩᱲᱤ ᱠᱚ᱾ ᱟᱵᱚ ᱵᱚᱱ ᱧᱮᱞ ᱫᱟᱲᱮᱭᱟᱠᱚᱣᱟ ᱩᱲᱤᱥᱥᱟ ᱨᱮ ᱚᱠᱚᱭ ᱠᱚ ᱚᱞᱪᱤᱠᱤ ᱨᱮᱱ ᱯᱨᱚᱯᱷᱮᱥᱟᱨ ᱠᱚ ᱵᱮᱱᱟᱣ ᱠᱟᱱᱟ, ᱢᱮᱱᱠᱷᱟᱱ ᱱᱚᱣᱟ ᱚᱞᱪᱤᱠᱤ ᱫᱚ ᱠᱷᱟᱹᱞᱤ ᱥᱠᱩᱞ ᱠᱚᱨᱮ, ᱯᱨᱟᱭᱵᱷᱮᱴ ᱥᱠᱩᱞ ᱠᱚᱨᱮ ᱯᱟᱲᱦᱟᱣ ᱞᱟᱹᱜᱤᱫ, ᱪᱮᱫ ᱠᱟᱜ ᱞᱟᱹᱜᱤᱫ ᱱᱚᱣᱟ ᱠᱚ ᱤᱭᱟᱹᱭᱮᱫᱟ, ᱢᱮᱱᱠᱷᱟᱱ ᱞᱟᱹᱴᱩ ᱫᱷᱟᱹᱵᱤᱡ ᱫᱚ ᱵᱟᱠᱚ ᱯᱟᱥ ᱫᱟ, ᱟᱨ ᱩᱲᱤᱥᱥᱟ ᱨᱮᱱ ᱥᱚᱨᱠᱟᱨ ᱦᱚᱸ ᱵᱟᱭ ᱯᱟᱥ ᱫᱟ᱾ ᱚᱞᱪᱤᱠᱤ ᱠᱷᱟᱹᱛᱤᱨ ᱛᱮ ᱟᱵᱚ ᱵᱚᱱ ᱞᱟᱹᱲᱦᱟᱹᱭ ᱛᱟᱯᱟᱢ ᱠᱷᱟᱡ, ᱱᱚᱣᱟ 100 ᱵᱚᱪᱷᱚᱨ ᱵᱟᱫ ᱫᱚ ᱟᱵᱚ ᱦᱚᱸ ᱵᱟᱵᱚᱱ ᱧᱮᱞ ᱴᱷᱤᱠᱚᱜᱼᱟ᱾ ᱥᱚᱨᱮᱱ ᱥᱚᱨᱮᱱ, ᱴᱩᱰᱩ ᱴᱩᱰᱩ, ᱱᱚᱝᱠᱟ ᱦᱚᱸ ᱵᱟᱵᱚᱱ ᱧᱮᱞ ᱴᱷᱤᱠᱚᱜᱼᱟ᱾ ᱚᱠᱚᱭ ᱠᱟᱱᱟᱭ ᱥᱚᱨᱮᱱ, ᱚᱠᱚᱭ ᱠᱟᱱᱟᱭ ᱴᱩᱰᱩ, ᱚᱠᱚᱭ ᱠᱟᱱᱟᱭ ᱢᱩᱨᱢᱩ, ᱱᱚᱣᱟ ᱦᱚᱸ ᱵᱟᱵᱚᱱ ᱧᱮᱞ ᱴᱷᱤᱠᱚᱜᱼᱟ ᱱᱚᱝᱠᱟ ᱚᱞᱪᱤᱠᱤ᱾ ᱢᱮᱱᱠᱷᱟᱱ ᱱᱚᱣᱟ ᱚᱞᱪᱤᱠᱤ ᱨᱮ ᱥᱚᱢᱟᱫᱷᱟᱱ ᱦᱩᱭᱩᱜᱼᱟ, ᱛᱚᱵᱮ ᱟᱹᱱᱤᱡ ᱜᱮ ᱟᱵᱚᱣᱟᱜ ᱥᱚᱢᱟᱡᱽ ᱪᱟᱞᱟᱜᱼᱟ᱾ ᱡᱩᱫᱤ ᱵᱟᱵᱚᱱ ᱥᱚᱢᱟᱫᱷᱟᱱ ᱞᱮᱠᱷᱟᱡ ᱛᱚ ᱥᱚᱢᱟᱡᱽ ᱵᱟᱝ ᱪᱟᱞᱟᱣ ᱫᱟᱲᱮᱭᱟᱜᱼᱟ᱾ ᱟᱨ ᱡᱩᱫᱤ ᱚᱱᱮ ᱠᱚ ᱢᱮᱱ ᱞᱮᱠᱟ, ᱱᱚᱣᱟ ᱢᱤᱫᱴᱮᱡ ᱜᱤᱧ ᱢᱮᱱᱟ, ᱡᱟᱦᱟᱸ ᱥᱴᱮᱴ ᱨᱮ ᱚᱠᱟᱴᱟᱜ ᱞᱮᱝᱜᱩᱭᱮᱡᱽ ᱥᱮ ᱚᱠᱟᱴᱟᱜ ᱞᱤᱯᱤ ᱛᱮ ᱥᱮᱫᱟᱭ ᱠᱷᱚᱱ ᱪᱟᱞᱟᱣ ᱠᱟᱱᱟ, ᱚᱱᱟ ᱜᱮ ᱪᱟᱞᱟᱜ ᱡᱟᱹᱨᱩᱲ ᱠᱟᱱᱟ᱾ ᱡᱮᱞᱮᱠᱟ ᱟᱯᱮ ᱯᱮ ᱧᱮᱞ ᱫᱟᱲᱮ ᱠᱮᱭᱟ, ᱡᱟᱦᱟᱸ ᱩᱲᱤᱭᱟ, ᱩᱲᱤᱭᱟ ᱫᱚ ᱚᱞ ᱩᱲᱤᱥᱥᱟ ᱨᱮ ᱪᱟᱞᱟᱣ ᱠᱟᱱᱟ, ᱥᱮ ᱚᱞ ᱪᱤᱠᱤ ᱫᱚ ᱚᱞ ᱩᱲᱤᱥᱥᱟ ᱨᱮᱫᱚ ᱵᱟᱝ ᱪᱟᱞᱟᱜ ᱠᱟᱱᱟ᱾ ᱩᱲᱤᱭᱟ, ᱤᱝᱞᱤᱥ, ᱦᱤᱱᱫᱤ, ᱱᱚᱣᱟ ᱫᱚ ᱦᱟᱨᱮᱠ ᱡᱟᱭᱜᱟ ᱨᱮ ᱟᱢᱮᱢ ᱧᱮᱞᱟ᱾ ᱟᱨ ᱟᱵᱚ ᱡᱷᱟᱲᱠᱷᱚᱸᱰ ᱨᱮᱫᱚ ᱡᱟᱦᱟᱸ ᱫᱚ ᱮᱠᱡᱟᱢ ᱠᱚ ᱦᱩᱭᱩᱜ ᱠᱟᱱᱟ, ᱱᱚᱣᱟ ᱫᱮᱣᱱᱟᱜᱽᱨᱤ ᱛᱮ, ᱥᱟᱱᱛᱷᱟᱞᱤ ᱫᱮᱣᱱᱟᱜᱽᱨᱤ ᱛᱮ, ᱱᱚᱣᱟ ᱛᱮ ᱦᱩᱭᱩᱜ ᱠᱟᱱᱟ᱾ ᱛᱚ ᱥᱚᱨᱠᱟᱨᱮ ᱢᱟᱱᱭᱚᱛᱟ ᱮᱢ ᱠᱟᱫᱟ᱾ ᱛᱚ ᱟᱵᱚ ᱚᱞ ᱪᱤᱠᱤ ᱨᱮᱱᱟᱜ ᱫᱚ ᱪᱮᱫ ᱡᱟᱹᱨᱩᱲᱟ? ᱟᱵᱚ ᱫᱚ ᱵᱟᱝ ᱡᱟᱹᱨᱩᱲ ᱵᱚᱱᱟ ᱚᱞ ᱪᱤᱠᱤ, ᱫᱮᱣᱱᱟᱜᱽᱨᱤ ᱜᱮ ᱡᱟᱹᱨᱩᱲ ᱵᱚᱱᱟ᱾ ᱪᱮᱫᱟᱜ ᱥᱮ ᱫᱮᱣᱱᱟᱜᱽᱨᱤ ᱛᱮ ᱟᱭᱢᱟ ᱡᱤᱱᱤᱥ ᱵᱚᱱ ᱧᱟᱢ ᱠᱟᱫᱟ, ᱡᱟᱦᱟᱸ ᱫᱚ ᱴᱤᱪᱟᱨᱮᱢ ᱧᱟᱢ ᱠᱟᱫᱟ, ᱥᱮ ᱱᱚᱣᱟ ᱯᱨᱚᱯᱷᱮᱥᱚᱨᱮᱢ ᱧᱟᱢ ᱠᱟᱫᱟ, ᱟᱭᱢᱟ ᱡᱟᱭᱜᱟ ᱨᱮᱠᱚ ᱢᱟᱱᱭᱟᱛᱟ ᱠᱚ ᱮᱢ ᱠᱟᱫ ᱛᱟᱵᱚᱱᱟ᱾ ᱛᱚ ᱚᱱᱟ ᱛᱮᱜᱮ ᱟᱯᱮ ᱡᱟᱦᱟᱸ ᱛᱤᱱᱟᱹᱜ ᱯᱮ ᱚᱞ ᱪᱤᱠᱤ ᱯᱮ ᱥᱟᱯᱳᱨᱴᱟᱜ ᱠᱟᱱ, ᱛᱚ ᱟᱯᱮ ᱚᱱᱟ ᱥᱟᱭᱤᱰ ᱨᱮ ᱫᱚᱦᱚ ᱠᱟᱜ ᱯᱮ ᱞᱮᱸᱜᱟ ᱛᱤ ᱨᱮ, ᱢᱮᱱᱠᱷᱟᱱ ᱡᱚᱡᱚᱢ ᱛᱤ ᱛᱮᱫᱚ ᱫᱮᱣᱱᱟᱜᱽᱨᱤ ᱜᱮᱵᱚᱱ ᱪᱟᱞᱟᱜᱼᱟ᱾ ᱛᱚ ᱢᱤᱫᱴᱮᱡ ᱠᱟᱛᱷᱟᱧ ᱫᱤᱥᱟᱹᱣ ᱠᱟᱫᱟ, ᱡᱟᱦᱟᱸ ᱫᱚ ᱨᱚᱵᱤᱞᱟᱞ ᱦᱟᱸᱥᱫᱟ ᱤᱭᱩᱴᱩᱵᱽ, ᱩᱱᱤ ᱱᱚᱝᱠᱟ ᱣᱟᱫᱟ ᱠᱟᱛᱮ ᱮ ᱢᱮᱱ ᱠᱟᱫᱟ, ᱡᱟᱦᱟᱸ ᱫᱚ ᱡᱟᱦᱟᱸᱭ ᱱᱚᱣᱟ ᱚᱞ ᱪᱤᱠᱤ ᱠᱚ ᱥᱟᱹᱵᱩᱛᱟ, ᱩᱱᱠᱩ 1,50,000, 1,00,000 ᱥᱮᱠᱮᱱᱰ ᱟᱨ ᱛᱷᱟᱨᱰ ᱨᱮ 50,000 ᱱᱚᱝᱠᱟᱭ ᱮᱢᱚᱜᱼᱟ ᱢᱮᱱᱛᱮ᱾ ᱢᱮᱱᱠᱷᱟᱱ ᱟᱭᱟᱜ ᱪᱮᱱᱮᱞ ᱧᱮᱞ ᱛᱟᱭ ᱯᱮ, ᱦᱚᱸᱜᱼᱚᱭ ᱧᱮᱞ ᱛᱟᱭ ᱯᱮ ᱥᱟᱭᱤᱰ ᱨᱮ, ᱩᱱᱤ ᱪᱮᱫ ᱮ ᱚᱞ ᱠᱟᱫᱟ? ᱚᱞ ᱪᱤᱠᱤᱢ ᱥᱟᱯᱳᱨᱴᱟᱜ ᱠᱟᱱᱟ, ᱢᱮᱱᱠᱷᱟᱱ ᱟᱢ ᱦᱚᱸ ᱚᱞ ᱪᱤᱠᱤ ᱛᱮ ᱚᱞ ᱢᱮ ᱴᱟᱭᱴᱮᱞ ᱠᱚ ᱥᱮ ᱚᱱᱟ ᱰᱤᱥᱠᱨᱤᱯᱥᱚᱱ ᱠᱚ, ᱛᱚᱵᱮ ᱟᱹᱱᱤᱡ ᱜᱮ ᱢᱮᱛᱟᱢᱟ ᱦᱮᱸ᱾ ᱟᱨ ᱥᱮ ᱯᱳᱥᱴ ᱠᱚ ᱚᱞ ᱪᱤᱠᱤ ᱛᱮ ᱚᱞ ᱢᱮ, ᱯᱩᱨᱟᱹ ᱚᱞ ᱪᱤᱠᱤ ᱛᱮ ᱟᱢᱟᱜ ᱪᱮᱱᱮᱞ ᱫᱚ᱾ ᱢᱮᱱᱠᱷᱟᱱ ᱟᱢ ᱚᱞ ᱪᱤᱠᱤᱢ ᱥᱟᱯᱳᱨᱴᱟᱜ ᱠᱟᱱᱟ, ᱛᱚ ᱫᱮᱣᱱᱟᱜᱽᱨᱤ ᱛᱮ ᱪᱮᱫᱟᱜ ᱮᱢ ᱚᱞ ᱫᱟ? ᱟᱢ ᱫᱮᱣᱱᱟᱜᱽᱨᱤᱢ ᱵᱟᱲᱟᱭ ᱛᱮ ᱫᱮᱣᱱᱟᱜᱽᱨᱤ ᱛᱮᱢ ᱚᱞ ᱫᱟ, ᱛᱚ ᱚᱞ ᱪᱤᱠᱤ ᱵᱟᱢ ᱵᱟᱲᱟᱭᱟ᱾ ᱱᱚᱜᱼᱚ ᱱᱚᱣᱟ ᱠᱟᱱᱟ ᱟᱥᱚᱞ ᱠᱟᱛᱷᱟ, ᱟᱢ ᱚᱞ ᱪᱤᱠᱤ ᱵᱟᱢ ᱵᱟᱲᱟᱭᱟ, ᱚᱱᱟ ᱛᱮᱜᱮ ᱟᱢ ᱫᱮᱣᱱᱟᱜᱽᱨᱤ ᱛᱮᱢ ᱚᱞ ᱫᱟ᱾ ᱟᱨᱮᱢ ᱵᱷᱟᱥᱚᱱᱟ ᱱᱚᱣᱟ ᱥᱳᱥᱟᱞ ᱢᱤᱰᱤᱭᱟ ᱨᱮ, ᱵᱟᱲᱟ ᱵᱟᱲᱟᱢ ᱵᱷᱟᱥᱚᱱᱟ, ᱦᱟᱱᱮ 1 ᱞᱟᱠᱷ ᱴᱟᱠᱟ, 2 ᱞᱟᱠᱷ ᱴᱟᱠᱟᱧ ᱮᱢᱟ ᱯᱮᱭᱟ ᱡᱩᱫᱤ ᱯᱮ ᱥᱟᱹᱵᱩᱛ ᱞᱮᱠᱷᱟᱱ᱾ ᱟᱨᱮ ᱥᱟᱹᱵᱩᱛ ᱜᱮᱭᱟ ᱱᱚᱣᱟ ᱫᱚ, ᱟᱨ ᱚᱢᱟᱱᱭᱟ ᱜᱮᱭᱟ, ᱟᱨ ᱱᱚᱣᱟ ᱠᱟᱹᱵᱷᱤ ᱱᱚᱣᱟ ᱡᱷᱟᱲᱠᱷᱚᱸᱰ ᱥᱚᱨᱠᱟᱨ ᱫᱚ ᱵᱟᱭ ᱞᱟᱹᱜᱩᱭᱟ᱾ ᱛᱚ ᱱᱚᱜᱼᱚ ᱱᱚᱣᱟ ᱜᱮ ᱠᱟᱹᱴᱤᱡ ᱢᱟᱪᱷᱟ ᱤᱱᱯᱷᱚᱨᱢᱮᱥᱚᱱ ᱛᱟᱦᱮᱸ ᱠᱟᱱᱟ᱾ ᱟᱯᱮ ᱵᱩᱜᱤ ᱵᱟᱹᱲᱤᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱨ ᱱᱚᱣᱟ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶᱛᱮ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾